ᱥᱟᱱᱟᱢ ᱧᱮᱧᱮᱞᱤᱭᱟᱹ ᱜᱟᱛᱮ ᱠᱚ ᱤᱧᱟᱹᱜ ᱪᱮᱱᱮᱞ ᱨᱮ welcome. ᱛᱚ ᱜᱟᱭᱤᱥ, ᱟᱹᱰᱤ ᱟᱭᱢᱟ ᱦᱚᱲᱟᱜ ᱜᱮ ᱢᱚᱱᱮᱨᱮ ᱟᱥᱟ ᱛᱟᱦᱮᱱᱟ ᱤᱭᱩᱴᱩᱵᱽ ᱯᱞᱟᱴᱯᱷᱚᱨᱢ ᱠᱷᱚᱱ ᱤᱧᱦᱚᱸ ᱟᱨᱱᱤᱝ ᱟᱹᱧ ᱥᱮ ᱤᱧᱦᱚᱸ ᱟᱨᱱᱤᱝ ᱫᱟᱲᱮᱭᱟᱜ ᱢᱟᱹᱧ᱾ ᱚᱱᱟ ᱵᱷᱟᱵᱽᱱᱟ ᱠᱟᱛᱮ ᱜᱮ ᱱᱚᱣᱟ ᱯᱞᱟᱴᱯᱷᱚᱨᱢ ᱨᱮ ᱦᱤᱡᱩᱜ ᱟᱠᱚ ᱱᱚᱰᱮ ᱟᱨᱱᱤᱝ ᱠᱷᱟᱹᱛᱤᱨ ᱛᱮ᱾ ᱡᱟᱦᱟᱸᱭ ᱦᱚᱲ ᱫᱚ ᱱᱚᱰᱮ ᱠᱟᱹᱢᱤᱭᱟᱠᱚ, ᱱᱩᱠᱩ ᱫᱚ ᱵᱟᱹᱭ ᱵᱟᱹᱭ ᱛᱮ ᱥᱟᱯᱳᱨᱴ ᱧᱟᱢᱟ ᱠᱚ, ᱟᱨ ᱡᱟᱦᱟᱸᱭ ᱦᱚᱲ ᱱᱚᱰᱮ ᱵᱟᱠᱚ ᱠᱟᱹᱢᱤᱭᱟᱠᱚ, ᱱᱩᱠᱩ ᱫᱚ ᱱᱚᱣᱟ ᱯᱞᱟᱴᱯᱷᱚᱨᱢ ᱨᱮ ᱥᱟᱯᱳᱨᱴ ᱵᱟᱠᱚ ᱧᱟᱢᱟ ᱠᱚ᱾ ᱛᱚ ᱱᱚᱝᱠᱟ ᱜᱮ ᱜᱟᱭᱤᱥ, ᱤᱭᱩᱴᱩᱵᱽ ᱨᱮ ᱛᱤᱱᱟᱹᱜ ᱵᱷᱤᱭᱩᱥ ᱨᱮ ᱛᱤᱱᱟᱹᱜ ᱴᱟᱠᱟ ᱯᱩᱭᱥᱟᱹ ᱮᱢᱚᱜ ᱠᱟᱱᱟᱭ, ᱤᱭᱩᱴᱩᱵᱽ ᱠᱷᱩᱫ ᱮᱢᱚᱜ ᱠᱟᱱᱟᱭ ᱥᱮ ᱮᱰᱵᱷᱮᱴᱟᱭᱤᱡᱽ ᱡᱟᱦᱟᱸᱭ ᱮᱢᱮᱜᱼᱟ ᱠᱚ ᱱᱩᱠᱩ ᱮᱢᱚᱜ ᱠᱟᱱᱟ ᱠᱚ, ᱛᱚ ᱛᱤᱱᱟᱹᱜ ᱠᱚ ᱮᱢ ᱫᱟᱲᱮᱭᱟᱜᱼᱟ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱤᱧ ᱟᱯᱮᱧ ᱵᱟᱲᱟᱭ ᱦᱚᱪᱚ ᱯᱮᱭᱟ᱾ ᱜᱟᱭᱤᱥ, ᱧᱮᱞ ᱯᱮ, ᱤᱧ ᱱᱤᱛᱚᱜ ᱢᱤᱫᱴᱮᱱ ᱪᱮᱱᱮᱞ ᱤᱧ ᱳᱯᱮᱱ ᱟᱠᱟᱫ ᱛᱤᱧᱟᱹ, ᱤᱧᱟᱹᱜ ᱪᱮᱱᱮᱞ᱾ ᱛᱚ ᱱᱚᱣᱟ ᱪᱮᱱᱮᱞ ᱨᱮ ᱟᱯᱮ ᱧᱮᱞ ᱧᱟᱢ ᱯᱮ ᱱᱤᱭᱩ ᱤᱭᱩᱴᱩᱵᱽ ᱪᱮᱱᱮᱞ ᱠᱨᱤᱭᱮᱴ᱾ ᱛᱚ ᱱᱚᱣᱟ ᱢᱤᱫᱴᱮᱱ ᱵᱷᱤᱰᱤᱭᱳ ᱢᱮᱱᱟᱜ ᱛᱤᱧᱟᱹ᱾ ᱛᱚ ᱱᱟᱣᱟ ᱪᱮᱱᱮᱞ ᱪᱮᱠᱟ ᱠᱟᱛᱮ ᱞᱟᱲᱟᱭᱟᱯᱮ, ᱱᱚᱣᱟ ᱵᱷᱤᱰᱤᱭᱳ ᱨᱮ ᱵᱷᱤᱭᱩᱥ ᱛᱤᱱᱟᱹᱜ ᱦᱮᱡ ᱟᱠᱟᱱᱟ? 621᱾ ᱛᱚ 621 ᱵᱷᱤᱭᱩᱥ ᱦᱮᱡ ᱟᱠᱟᱱᱟ᱾ ᱱᱚᱰᱮ ᱛᱤᱱᱟᱹᱜ ᱟᱨᱱᱤᱝ ᱦᱩᱭ ᱫᱟᱲᱮᱭᱟᱜᱼᱟ ᱱᱚᱣᱟ ᱵᱷᱤᱰᱤᱭᱳ ᱨᱮ? ᱛᱚ ᱛᱤᱱᱟᱹᱜ ᱟᱨᱱᱤᱝ ᱦᱩᱭ ᱫᱟᱲᱮᱭᱟᱜᱼᱟ, ᱚᱱᱟ ᱜᱮ ᱛᱮᱦᱮᱧᱟᱜ ᱱᱤᱭᱟᱹ ᱵᱷᱤᱰᱤᱭᱳ ᱨᱮᱧ ᱵᱟᱲᱟᱭ ᱦᱚᱪᱚ ᱵᱚᱱᱟ᱾ ᱛᱚ ᱵᱷᱤᱰᱤᱭᱳᱴᱟᱜ ᱯᱩᱭᱞᱩ ᱠᱷᱚᱱ ᱢᱩᱪᱟᱹᱫ ᱫᱷᱟᱹᱵᱤᱡ ᱜᱟᱛᱮ ᱠᱚ ᱣᱟᱪ ᱛᱟᱵᱚᱱ ᱯᱮ᱾ ᱟᱥᱟᱭᱮᱫᱟᱹᱧ ᱟᱯᱮ ᱵᱩᱡᱽ ᱫᱟᱲᱮᱭᱟᱜᱼᱟ ᱯᱮ᱾ ᱟᱯᱮᱭᱟᱜ ᱦᱚᱸ ᱡᱩᱫᱤ ᱤᱭᱩᱴᱩᱵᱽ ᱯᱞᱟᱴᱯᱷᱚᱨᱢ ᱠᱷᱚᱱ ᱟᱨᱱᱤᱝ ᱯᱮ ᱵᱩᱡᱷᱟᱹᱣ ᱮᱫᱟ, ᱟᱯᱮ ᱦᱚᱸ ᱫᱟᱲᱮᱭᱟᱜᱼᱟ ᱯᱮ᱾ ᱟᱨ ᱡᱟᱦᱟᱸᱭ ᱠᱚ ᱱᱚᱣᱟ ᱵᱷᱤᱰᱤᱭᱳ ᱧᱮᱞᱮᱫ ᱫᱚᱯᱮ, ᱟᱯᱮ ᱦᱚᱸ ᱡᱩᱫᱤ ᱵᱷᱟᱵᱟᱭ ᱫᱟᱯᱮ ᱤᱧ ᱦᱚᱸ ᱱᱚᱣᱟ ᱯᱞᱟᱴᱯᱷᱚᱨᱢ ᱨᱮ ᱟᱨᱱᱤᱝ ᱟᱹᱧ, ᱛᱟᱦᱚᱞᱮ ᱱᱚᱣᱟ ᱴᱷᱤᱠ ᱴᱷᱟᱠ ᱵᱷᱤᱰᱤᱭᱳ ᱨᱮᱜᱮᱢ ᱦᱮᱡ ᱟᱠᱟᱱᱟ᱾ ᱟᱢ ᱱᱚᱣᱟ ᱵᱷᱤᱰᱤᱭᱳ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱢᱮ ᱜᱟᱭᱤᱥ, ᱟᱢ ᱦᱚᱸᱢ ᱫᱟᱲᱮᱭᱟᱜ ᱜᱮᱭᱟ᱾ ᱛᱚ ᱜᱟᱭᱤᱥ, ᱧᱮᱞ ᱯᱮ, ᱤᱭᱩᱴᱩᱵᱽ ᱯᱞᱟᱴᱯᱷᱚᱨᱢ ᱠᱷᱚᱱ ᱟᱨᱱᱤᱝ ᱞᱟᱹᱜᱤᱫ ᱛᱮᱫᱚ ᱟᱢᱟᱜ ᱤᱭᱩᱴᱩᱵᱽ ᱨᱮᱱᱟᱜ ᱡᱟᱦᱟᱸ ᱨᱩᱞᱥ ᱢᱮᱱᱟᱜᱼᱟ, ᱚᱱᱟ ᱨᱩᱞᱥ ᱟᱢ ᱠᱚᱢᱯᱞᱤᱴ ᱦᱩᱭᱩᱜ ᱛᱟᱢᱟ, ᱮᱸᱰᱮᱠᱷᱟᱱ ᱟᱢ ᱱᱚᱣᱟ ᱯᱞᱟᱴᱯᱷᱚᱨᱢ ᱠᱷᱚᱱ ᱟᱨᱱᱤᱝ ᱮᱢ ᱫᱟᱲᱮᱭᱟᱜᱼᱟ, ᱵᱟᱠᱷᱟᱱ ᱫᱚ ᱵᱟᱝ ᱜᱮᱢ ᱫᱟᱲᱮᱭᱟᱜᱼᱟ᱾ ᱛᱚ ᱤᱧᱟᱹᱜ ᱪᱮᱱᱮᱞ ᱢᱚᱱᱤᱴᱟᱭᱡᱮᱥᱚᱱ ᱜᱮᱭᱟ ᱱᱚᱣᱟ ᱪᱮᱱᱮᱞ, ᱛᱚ ᱚᱱᱟ ᱫᱚ ᱴᱮᱠᱱᱤᱠᱮᱞ ᱨᱤᱞᱮᱴᱮᱰ ᱪᱮᱱᱮᱞ ᱠᱟᱱ ᱛᱤᱧᱟᱹ᱾ ᱛᱚ ᱵᱟᱰᱟᱭ ᱯᱮ ᱟᱯᱮ ᱱᱚᱣᱟ ᱪᱮᱱᱮᱞ ᱨᱮ ᱤᱧ ᱟᱯᱮ ᱢᱳᱴᱤᱵᱷᱮᱥᱚᱱ, ᱟᱯᱮ ᱴᱮᱠᱱᱤᱠᱮᱞ ᱨᱤᱞᱮᱴᱮᱰ ᱡᱟᱦᱟᱱᱟᱜ ᱠᱟᱛᱷᱟ ᱠᱚᱜᱮᱧ ᱥᱮᱭᱟᱨ ᱟᱯᱮ ᱜᱮᱭᱟ᱾ ᱛᱚ ᱧᱮᱞ ᱯᱮ ᱜᱟᱭᱤᱥ, ᱱᱚᱣᱟ ᱪᱮᱱᱮᱞ ᱨᱮ ᱢᱤᱫᱴᱮᱱ ᱵᱷᱤᱰᱤᱭᱳ ᱨᱮ ᱵᱷᱤᱭᱩᱥ ᱛᱤᱱᱟᱹᱜ ᱦᱮᱡ ᱟᱠᱟᱱᱟ? 621 ᱦᱮᱡ ᱟᱠᱟᱱ ᱛᱤᱧᱟᱹ᱾ ᱛᱚ ᱱᱚᱣᱟ ᱪᱮᱱᱮᱞ ᱨᱮ ᱤᱧ ᱡᱩᱫᱤ ᱱᱚᱝᱠᱟ ᱣᱟᱪ ᱴᱟᱭᱤᱢ ᱛᱤᱱᱟᱹᱜ ᱦᱮᱡ ᱟᱠᱟᱱ ᱛᱤᱧᱟᱹ ᱱᱚᱣᱟ ᱪᱮᱱᱮᱞ ᱨᱮᱜᱮ ᱚᱞᱨᱮᱰᱤ 621 ᱨᱮ 22 ᱜᱷᱚᱱᱴᱟ ᱚᱞᱨᱮᱰᱤ ᱣᱟᱪ ᱴᱟᱭᱤᱢ ᱦᱮᱡ ᱟᱠᱟᱱ ᱛᱤᱧᱟᱹ᱾ ᱛᱚ ᱟᱨᱚ ᱡᱩᱫᱤ ᱱᱚᱰᱮ ᱚᱪᱚᱜᱟ, ᱥᱟᱵᱥᱠᱨᱟᱭᱵᱟᱨ ᱛᱤᱱᱟᱹᱜ ᱦᱮᱡ ᱟᱠᱟᱱᱟ ᱠᱚ, ᱥᱟᱵᱥᱠᱨᱟᱭᱵᱟᱨ ᱧᱮᱞ ᱯᱮ 21ᱴᱤ ᱥᱟᱵᱥᱠᱨᱟᱭᱵᱟᱨ ᱢᱮᱱᱟᱜ ᱠᱚ ᱛᱤᱧᱟᱹ᱾ ᱛᱚ ᱱᱚᱰᱮ ᱰᱚᱞᱟᱨ ᱴᱟᱜ ᱧᱮᱞ ᱧᱟᱢ ᱯᱮ, ᱰᱚᱞᱟᱨ ᱛᱤᱱᱟᱹᱜ ᱰᱚᱞᱟᱨ ᱦᱮᱡ ᱟᱠᱟᱱᱟ ᱮᱯᱨᱚᱠᱥ, ᱢᱟᱱᱮ 0.10, ᱵᱩᱡᱽ ᱫᱟᱲᱮᱭᱟᱜ ᱠᱟᱱᱟ ᱯᱮ᱾ ᱮᱵᱟᱨᱮ ᱩᱱᱟᱹᱜ ᱦᱮᱡ ᱟᱠᱟᱱᱟ᱾ ᱮᱵᱟᱨᱮ ᱚᱱᱟ ᱨᱮᱱᱟᱜ RPM ᱡᱩᱫᱤ ᱟᱵᱚ ᱪᱮᱠ ᱟᱵᱚ, ᱢᱟᱱᱮ ᱪᱮᱠ ᱟᱵᱚ, ᱧᱮᱞ ᱯᱮ, RPM ᱤᱧ ᱪᱮᱠ ᱱᱚᱣᱟ ᱨᱮᱱᱟᱜ RPM᱾ ᱛᱚ ᱡᱟᱥᱴ ᱟᱯᱮ ᱠᱟᱹᱡ ᱪᱩᱞᱩᱝ ᱣᱮᱴ ᱟᱯᱮ, ᱧᱮᱞ ᱯᱮ ᱱᱚᱣᱟ, ᱚᱱᱟ ᱥᱟᱵ ᱢᱮ ᱚᱱᱟ ᱵᱷᱤᱰᱤᱭᱳ ᱨᱮ ᱩᱱᱟᱹᱜ ᱦᱮᱡ ᱟᱠᱟᱱᱟ, ᱢᱟᱱᱮ 600 ᱵᱷᱤᱭᱩᱥ ᱨᱮ ᱩᱱᱟᱹᱜ ᱯᱩᱭᱥᱟᱹ ᱦᱮᱡ ᱟᱠᱟᱱ ᱛᱤᱧᱟᱹ᱾ ᱮᱵᱟᱨ ᱚᱱᱟ ᱯᱩᱭᱥᱟᱹᱴᱟᱜ ᱠᱤᱱᱛᱩ ᱵᱟᱲᱟᱭ ᱦᱚᱪᱚ ᱯᱮᱭᱟ᱾ ᱧᱮᱞ ᱯᱮ, ᱤᱧ ᱡᱩᱫᱤ ᱵᱷᱤᱰᱤᱭᱳ ᱯᱟᱨᱯᱷᱚᱨᱢᱮᱱᱥ ᱤᱧ ᱧᱮᱞᱟ, ᱮᱥᱴᱤᱢᱮᱴ ᱨᱤᱵᱷᱤᱭᱩ ᱩᱱᱟᱹᱜ ᱦᱮᱱᱟᱜᱼᱟ, ᱵᱷᱤᱭᱩᱥ ᱛᱤᱱᱟᱹᱜ ᱦᱮᱡ ᱟᱠᱟᱱᱟ, ᱢᱟᱱᱮ 621 ᱵᱷᱤᱭᱩᱥ ᱨᱮ ᱛᱤᱱᱟᱹᱜ ᱦᱮᱡ ᱟᱠᱟᱱᱟ, ᱚᱞᱨᱮᱰᱤ ᱱᱚᱰᱮ ᱛᱤᱱᱟᱹᱜ ᱦᱮᱡ ᱟᱠᱟᱱᱟ, ᱞᱟᱹᱭ ᱫᱟᱠᱚ ᱛᱤᱱᱟᱹᱜ ᱠᱟᱛᱮ ᱮᱢᱚᱜ ᱟᱠᱚ 1000 ᱵᱷᱤᱭᱩᱥ ᱨᱮ, ᱚᱞᱨᱮᱰᱤ ᱱᱚᱣᱟ ᱵᱷᱤᱰᱤᱭᱳ ᱨᱮ ᱵᱤᱥᱮᱥ ᱠᱟᱛᱮ ᱛᱤᱱᱟᱹᱜ ᱮᱢᱚᱜ ᱟᱠᱚ, ᱛᱟᱦᱚᱞᱮ 16 ᱥᱮᱱᱴ ᱠᱟᱛᱮ ᱮᱢᱚᱜ ᱠᱟᱱᱟ ᱠᱚ, ᱢᱟᱱᱮ 1 ᱟᱨ 6᱾ ᱟᱨ ᱚᱱᱟ ᱚᱞᱨᱮᱰᱤ ᱱᱚᱣᱟ ᱵᱷᱤᱰᱤᱭᱳ ᱨᱮᱱᱟᱜ ᱛᱤᱱᱟᱹᱜ ᱤᱱᱠᱟᱢ ᱦᱮᱡ ᱟᱠᱟᱱᱟ, ᱢᱟᱱᱮ 10 ᱥᱮᱱᱴ, ᱢᱟᱱᱮ ᱯᱟᱨ ᱵᱷᱤᱰᱤᱭᱳ ᱨᱮ ᱱᱚᱰᱮ ᱧᱮᱞ ᱢᱮ ᱟᱯᱮ, ᱢᱟᱱᱮ 621, ᱢᱟᱱᱮ 1000 ᱵᱷᱤᱭᱩᱥ ᱨᱮ ᱛᱤᱱᱟᱹᱜ ᱮᱢ ᱫᱟᱲᱮᱭᱟᱠᱚᱣᱟ, ᱛᱟᱦᱚᱞᱮ 16 ᱮᱢ ᱫᱟᱲᱮᱭᱟᱠᱚᱣᱟ, ᱢᱟᱱᱮ ᱵᱩᱡᱽ ᱫᱟᱲᱮᱭᱟᱜ ᱠᱟᱱᱟ ᱯᱮ᱾ ᱛᱚ ᱚᱸᱰᱮ ᱠᱷᱚᱱᱟᱜ ᱟᱯᱮ ᱢᱤᱫᱴᱤᱡ ᱰᱟᱭᱜᱱᱳᱥ ᱫᱟᱲᱮᱭᱟᱜᱼᱟ ᱯᱮ᱾ ᱟᱵᱟᱨ ᱠᱤᱪᱷᱩ ᱠᱤᱪᱷᱩ ᱵᱷᱤᱰᱤᱭᱳ ᱨᱮᱫᱚ ᱚᱱᱠᱟ ᱤᱱᱠᱟᱢ ᱦᱤᱡᱩᱜ ᱜᱮᱭᱟ ᱡᱮ ᱦᱚᱭᱛᱳ ᱡᱟᱹᱥᱛᱤ ᱦᱚᱸ ᱦᱩᱭ ᱫᱟᱲᱮᱭᱟᱜᱼᱟ, how to much advertise pay, ᱚᱱᱮ ᱚᱱᱟ CPM ᱩᱱᱟᱹᱜ, ᱮᱵᱟᱨᱮ ᱚᱱᱟ ᱫᱚ ᱟᱢᱟᱜ ᱢᱤᱫ ᱵᱷᱤᱭᱩᱥ ᱨᱮ 1 ᱰᱚᱞᱟᱨ ᱦᱚᱸ ᱦᱩᱭ ᱫᱟᱲᱮᱭᱟᱜᱼᱟ᱾ ᱟᱵᱟᱨ ᱚᱱᱟ ᱫᱚ ᱟᱢᱟᱜ RPM ᱪᱮᱛᱟᱱ ᱨᱮᱜᱮ ᱰᱤᱯᱮᱱᱰ ᱜᱮᱭᱟᱭ᱾ ᱟᱵᱟᱨ ᱡᱟᱦᱟᱸᱭᱟᱜ ᱫᱚ 500 ᱵᱷᱤᱭᱩᱥ ᱨᱮ 1 ᱰᱚᱞᱟᱨ ᱦᱚᱸ ᱵᱮᱱᱟᱣ ᱫᱟᱲᱮᱭᱟᱜᱼᱟ᱾ ᱛᱚ ᱡᱟᱦᱟᱸ ᱡᱷᱚᱛᱚᱣᱟᱜ ᱜᱮ ᱯᱚᱥᱤᱵᱚᱞ ᱠᱟᱱᱟ᱾ ᱛᱚ ᱜᱟᱭᱤᱥ, ᱤᱧᱟᱹᱜ ᱫᱚ ᱩᱱᱟᱹᱜ ᱦᱩᱭ ᱠᱟᱱᱟ, ᱮᱵᱟᱨᱮ 0.10 ᱥᱮᱱᱴ, ᱚᱱᱟᱴᱟᱜ ᱤᱧ ᱟᱯᱮ ᱮᱠᱵᱟᱨ ᱜᱩᱜᱩᱞ ᱨᱮ ᱤᱫᱤ ᱠᱟᱛᱮ ᱴᱨᱟᱱᱥᱞᱮᱴ ᱠᱟᱛᱮ ᱤᱧ ᱟᱸᱡᱚᱢ ᱟᱯᱮ, ᱫᱮᱠᱷᱟᱣ ᱟᱯᱮ ᱠᱟᱹᱱᱟᱹᱧ᱾ ᱛᱟᱦᱚᱞᱮ ᱱᱤᱛᱚᱜ ᱵᱚᱨᱛᱚᱢᱟᱱ ᱨᱮ ᱢᱟᱱᱮ 1 ᱰᱚᱞᱟᱨ ᱥᱚᱢᱟᱱ ᱛᱤᱱᱟᱹᱜ ᱴᱟᱠᱟ? 87.53 ᱴᱟᱠᱟ᱾ ᱮᱵᱟᱨ ᱚᱱᱟᱴᱟᱜ ᱤᱧ ᱟᱯᱮ 0.10 ᱥᱮᱱᱴ ᱛᱟᱦᱮᱸ ᱠᱟᱱᱟ, ᱛᱚ ᱱᱚᱰᱮ ᱤᱧ ᱟᱯᱮ 0.10 ᱥᱮᱱᱴ ᱡᱩᱫᱤ ᱛᱤᱱᱟᱹᱜ ᱴᱟᱠᱟ ᱤᱱᱰᱤᱭᱟᱱ ᱨᱩᱯᱤᱥ ᱛᱮᱫᱚ ᱯᱨᱟᱭ 8 ᱴᱟᱠᱟ 75 ᱯᱩᱭᱥᱟᱹ, ᱵᱩᱡᱽ ᱫᱟᱲᱮᱭᱟᱜ ᱠᱟᱱᱟ, 8 ᱴᱟᱠᱟ, 8 ᱴᱟᱠᱟ 75 ᱯᱩᱭᱥᱟᱹ, ᱢᱟᱱᱮ 0.10 ᱥᱮᱱᱴ, ᱢᱟᱱᱮ ᱵᱩᱡᱽ ᱫᱟᱲᱮᱭᱟᱜ ᱠᱟᱱᱟ ᱯᱮ, ᱛᱟᱨ ᱢᱟᱱᱮ 10 ᱥᱮᱱᱴ ᱢᱟᱱᱮ ᱢᱤᱫᱴᱮᱱ 600 ᱵᱷᱤᱭᱩᱥ ᱨᱮ ᱢᱟᱛᱨᱚ ᱦᱩᱭ ᱠᱟᱱ ᱛᱤᱧᱟ ᱢᱟᱱᱮ 8 ᱴᱟᱠᱟ ᱛᱷᱮᱠᱮ 10, 8 ᱴᱟᱠᱟ, 10 ᱴᱟᱠᱟ ᱜᱮ ᱥᱟᱵ ᱢᱮᱥᱮ, 10, ᱢᱟᱱᱮ ᱵᱩᱡᱽ ᱫᱟᱲᱮᱭᱟᱜ ᱠᱟᱱᱟ ᱯᱮ᱾ ᱛᱚ ᱢᱟᱱᱮ ᱢᱤᱱᱤᱢᱟᱢ 500 ᱛᱷᱮᱠᱮ 600 ᱵᱷᱤᱭᱩᱥ ᱨᱮ 10 ᱴᱟᱠᱟ, ᱛᱟᱨ ᱢᱟᱱᱮ 1000 ᱵᱷᱤᱭᱩᱥ ᱦᱮᱡ ᱞᱮᱠᱷᱟᱱ ᱟᱢᱟᱜ 20 ᱴᱟᱠᱟ ᱫᱚ ᱦᱩᱭᱩᱜ ᱠᱟᱱᱟ ᱵᱟᱸᱫᱟ᱾ ᱮᱵᱟᱨᱮ ᱚᱱᱟ ᱡᱩᱫᱤ ᱟᱢᱟᱜ ᱢᱚᱱᱮᱴᱟᱭᱡᱮᱥᱚᱱ ᱵᱟᱝ ᱜᱮ ᱠᱷᱟᱱᱮ, ᱛᱟᱦᱚᱞᱮ ᱟᱢᱟᱜ ᱱᱚᱣᱟ ᱪᱮᱱᱮᱞ ᱨᱮᱫᱚ ᱤᱱᱠᱟᱢ ᱫᱚ ᱵᱟᱝ ᱯᱚᱥᱤᱵᱚᱞ ᱜᱮᱭᱟ ᱜᱟᱭᱤᱥ, ᱴᱷᱤᱠ ᱫᱟᱲᱮ, ᱵᱩᱡᱽ ᱫᱟᱲᱮᱭᱟᱫᱟᱢ᱾ ᱛᱚ ᱟᱨ ᱡᱩᱫᱤ ᱢᱚᱱᱮᱴᱟᱭᱡᱮᱥᱚᱱ ᱚᱱ ᱜᱮᱛᱟᱢᱟ, ᱛᱟᱦᱚᱞᱮ ᱱᱚᱣᱟ ᱪᱮᱱᱮᱞ ᱠᱷᱚᱱ ᱟᱢᱟᱜ ᱟᱨᱱᱤᱝ ᱮᱢ ᱫᱟᱲᱮᱭᱟᱜᱼᱟ, ᱟᱨ ᱵᱟᱝᱠᱷᱟᱱ ᱫᱚ ᱜᱟᱭᱤᱥ ᱟᱢ ᱵᱟᱝ ᱫᱟᱲᱮᱭᱟᱜ ᱟᱢ᱾ ᱛᱚ ᱱᱚᱣᱟ ᱯᱞᱟᱴᱯᱷᱚᱨᱢ ᱨᱮ ᱟᱵᱚ ᱡᱟᱦᱟᱸ ᱛᱤᱱᱟᱹᱜ ᱜᱮ ᱵᱚᱭᱦᱟ ᱠᱚ, ᱢᱟᱹᱭ ᱠᱚ, ᱫᱤᱫᱤ ᱠᱚ, ᱵᱚᱭᱦᱟ ᱠᱚ, ᱡᱟᱦᱟᱸᱭ ᱜᱮ ᱠᱟᱹᱢᱤ ᱠᱟᱱᱟ ᱠᱚ, ᱟᱨ ᱡᱟᱦᱟᱸᱭ ᱜᱮ ᱧᱮᱧᱮᱞᱤᱭᱟᱹ ᱦᱚᱲ ᱠᱚ, ᱯᱮᱲᱟ ᱦᱚᱲ ᱠᱚ ᱧᱮᱞᱮᱫ ᱫᱚᱯᱮ, ᱡᱟᱦᱟᱸᱭ ᱜᱮ ᱟᱯᱮ ᱱᱚᱰᱮ ᱠᱟᱹᱢᱤ ᱥᱟᱱᱟᱭᱮᱫ ᱯᱮᱭᱟ ᱥᱮ, ᱟᱯᱮ ᱢᱚᱱ ᱞᱟᱜᱟᱣ ᱠᱟᱛᱮ ᱟᱯᱮ ᱱᱤᱡᱮᱨᱟᱜ ᱠᱚᱱᱴᱮᱱᱴ ᱟᱯᱞᱳᱰ ᱯᱮ᱾ ᱱᱤᱡᱮᱨᱟᱜ ᱠᱚᱱᱴᱮᱱᱴ ᱱᱤᱛᱚᱜ ᱵᱷᱤᱭᱩᱥ ᱵᱟᱝ ᱪᱟᱞᱟᱜ ᱠᱟᱱᱟ, ᱵᱟᱴ ᱢᱤᱫᱴᱮᱱ ᱴᱟᱭᱤᱢ ᱦᱤᱡᱩᱜᱼᱟ, ᱱᱚᱣᱟ ᱩᱱ ᱥᱚᱢᱚᱭ ᱫᱚ ᱟᱢᱟᱜ ᱠᱚᱱᱴᱮᱱᱴ ᱪᱟᱞᱟᱜᱼᱟ᱾ ᱡᱚᱠᱷᱚᱱ ᱤᱭᱩᱴᱩᱵᱽ ᱨᱮ ᱱᱚᱝᱠᱟ ᱦᱤᱡᱩᱜᱼᱟ, ᱡᱟᱦᱟᱸᱭ ᱠᱚᱯᱤ ᱯᱮᱥᱴ ᱠᱟᱛᱮ ᱵᱷᱤᱰᱤᱭᱳ ᱠᱚᱨᱟᱣ ᱜᱮᱭᱟ ᱠᱚ, ᱱᱩᱠᱩ ᱦᱚᱭᱛᱳ ᱫᱮᱠᱷᱟ ᱡᱟᱵᱮ ᱠᱚᱱᱴᱮᱱᱴ ᱴᱟᱜ ᱟᱠᱚ ᱵᱞᱚᱠ ᱛᱟᱠᱚᱣᱟ ᱠᱚ, ᱵᱮᱱᱰ ᱛᱟᱠᱚᱣᱟ ᱠᱚ, ᱵᱟᱴ ᱟᱢ ᱫᱚ ᱟᱢᱟᱜ ᱱᱤᱡᱮᱨᱟᱜ ᱠᱚᱱᱴᱮᱱᱴ ᱜᱮᱢ ᱟᱯᱞᱳᱰ ᱮᱫᱟ, ᱱᱤᱡᱮᱨᱟᱜ ᱠᱚᱱᱴᱮᱱᱴ ᱜᱮᱢ ᱠᱨᱤᱭᱮᱴ ᱠᱟᱛᱮᱢ ᱟᱯᱞᱳᱰ ᱠᱟᱫᱟ, ᱚᱱᱟ ᱫᱚ ᱢᱤᱫᱴᱟᱝ ᱤᱭᱩᱱᱤᱠ ᱠᱚᱱᱴᱮᱱᱴ ᱠᱟᱱ ᱛᱟᱢᱟ᱾ ᱵᱟᱴ ᱪᱟᱦᱮ ᱤᱭᱩᱴᱩᱵᱽ ᱟᱢᱟᱜ ᱵᱷᱤᱰᱤᱭᱳ ᱵᱟᱭ ᱯᱨᱚᱢᱳᱥᱚᱱ ᱮᱫᱟ, ᱴᱷᱤᱠ ᱜᱮᱭᱟ, ᱵᱟᱴ ᱢᱤᱫᱴᱮᱱ ᱴᱟᱭᱤᱢ ᱦᱤᱡᱩᱜᱼᱟ ᱡᱮ ᱵᱟᱠᱚ ᱞᱟᱹᱭᱟ ᱟᱯᱱᱟ ᱵᱷᱤ ᱴᱟᱭᱤᱢ ᱟᱭᱮᱜᱟ, ᱱᱚᱝᱠᱟ ᱦᱚᱭᱛᱳ ᱢᱤᱫᱴᱮᱱ ᱴᱟᱭᱤᱢ ᱦᱤᱡᱩᱜᱼᱟ ᱡᱮ ᱟᱢ ᱦᱚᱸ ᱛᱚᱠᱷᱚᱱ ᱱᱚᱣᱟ ᱯᱞᱟᱴᱯᱷᱚᱨᱢ ᱟᱢᱟᱜ ᱫᱤᱱ ᱪᱟᱞᱟᱜ ᱠᱟᱱᱟ᱾ ᱛᱚ ᱚᱠᱚᱭ ᱵᱟᱰᱟᱭᱟ ᱚᱠᱚᱭ ᱛᱤᱨᱮ ᱨᱮᱝᱠᱚᱜ ᱟᱭ, ᱚᱠᱚᱭ ᱛᱤᱨᱮ ᱨᱟᱠᱟᱵᱼᱟᱭ, ᱚᱠᱚᱭ ᱟᱢ ᱦᱚᱸ ᱵᱟᱝ ᱵᱟᱲᱟᱭᱟᱢ, ᱤᱧ ᱦᱚᱸ ᱵᱟᱝ ᱵᱟᱲᱟᱭᱟᱹᱧ᱾ ᱵᱟᱴ ᱡᱚᱠᱷᱚᱱᱮᱢ ᱵᱷᱟᱭᱨᱟᱞᱚᱜᱼᱟ, ᱛᱚᱠᱷᱚᱱ ᱫᱚ ᱟᱢ ᱚᱠᱚᱭ ᱦᱚᱸ ᱵᱟᱭ ᱟᱴᱠᱟᱣ ᱫᱟᱲᱮᱭᱟᱢᱟᱭ᱾ ᱛᱚ ᱤᱱᱟᱹ ᱠᱚ ᱢᱮᱱ ᱠᱟᱛᱮ ᱜᱮ ᱛᱮᱦᱮᱧᱟᱜ ᱱᱤᱭᱟᱹ ᱵᱷᱤᱰᱤᱭᱳᱧ ᱢᱩᱪᱟᱹᱫᱮᱜᱼᱟ᱾ ᱚᱱᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱥᱮ ᱡᱟᱦᱟᱸ ᱢᱳᱴᱤᱵᱷᱮᱥᱚᱱ ᱠᱟᱛᱷᱟᱧ ᱥᱮᱭᱟᱨ ᱟᱯᱮ ᱫᱚ, ᱛᱚ ᱱᱚᱣᱟ ᱵᱷᱤᱰᱤᱭᱳ ᱠᱷᱚᱱᱟᱜ ᱡᱩᱫᱤ ᱡᱟᱦᱟᱱᱟᱜ ᱯᱮ ᱵᱟᱰᱟᱭ ᱠᱮᱫᱟ ᱯᱮ, ᱡᱟᱦᱟᱱᱟᱜ ᱥᱤᱠᱷᱱᱟᱹᱛ ᱨᱮᱱᱟᱜ ᱧᱟᱢ ᱠᱮᱫᱟ ᱯᱮ, ᱛᱚ ᱵᱷᱤᱰᱤᱭᱳ ᱨᱮ ᱞᱟᱭᱤᱠ ᱠᱟᱜ ᱯᱮ, ᱠᱚᱢᱮᱱᱴ ᱠᱟᱜ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱧᱮᱧᱮᱞ ᱜᱟᱛᱮ ᱠᱚ᱾